ᱧᱮᱞᱮᱫ ᱠᱟᱱ, ᱱᱚᱣᱟ ᱴᱟᱺᱰᱤ ᱫᱚ ᱵᱷᱤᱸᱫᱟᱹᱲ ᱠᱟᱱᱟ, ᱴᱷᱤᱠ ᱜᱮᱭᱟ᱾ ᱟᱫᱚ ᱚᱸᱰᱮ ᱵᱷᱤᱸᱫᱟᱹᱲ ᱤᱭᱟᱹᱛᱮ ᱱᱚᱸᱰᱮ ᱥᱤᱢ ᱠᱚᱠᱚ ᱵᱚᱞᱚᱜ ᱠᱟᱱᱟ, ᱥᱩᱠᱨᱤ ᱠᱚ ᱵᱚᱞᱚᱜ ᱠᱟᱱᱟ ᱟᱨ ᱱᱚᱣᱟ ᱦᱩᱲᱩ ᱠᱚ ᱡᱚᱢ ᱮᱫᱟ᱾ ᱜᱟᱛᱮ ᱠᱚ, ᱟᱞᱮ ᱟᱹᱛᱩ ᱚᱱᱛᱮ ᱦᱟᱹᱬᱩ ᱠᱚ ᱦᱮᱡ ᱟᱠᱟᱱᱟ, ᱟᱫᱚ ᱦᱟᱹᱬᱩ ᱧᱮᱞ ᱞᱮ ᱩᱰᱩᱝ ᱵᱟᱲᱟ ᱟᱠᱟᱱᱟ, ᱜᱤᱫᱽᱨᱟᱹ ᱠᱚ ᱩᱰᱩᱝ ᱵᱟᱲᱟ ᱟᱠᱟᱱᱟ ᱟᱹᱰᱤ ᱠᱟᱡᱟᱠ, ᱩᱱᱠᱩ ᱯᱮ ᱧᱮᱞ ᱫᱟᱲᱮᱭᱟᱠᱚᱣᱟ᱾ ᱟᱨ ᱪᱷᱚᱴᱤ ᱦᱟᱹᱬᱩ ᱠᱚ ᱦᱮᱡ ᱟᱠᱟᱱᱟ, ᱚᱱᱟ ᱤᱭᱟᱹᱛᱮ ᱜᱤᱫᱽᱨᱟᱹ ᱟᱹᱰᱤ ᱨᱟᱹᱥᱠᱟᱹ ᱨᱮ ᱢᱮᱱᱟᱜ ᱠᱚᱣᱟ, ᱠᱟᱡᱟᱠ ᱠᱚ ᱦᱚᱦᱚ ᱵᱟᱲᱟᱭᱮᱫᱟ᱾ ᱪᱤᱞᱤ ᱦᱮᱡ ᱟᱠᱟᱱᱟ, ᱪᱤᱞᱤ ᱦᱮᱡ ᱟᱠᱟᱱᱟ? ᱦᱟᱹᱬᱩ, ᱛᱤᱱᱟᱹᱜ ᱠᱚ ᱦᱮᱡ ᱟᱠᱟᱱᱟ? ᱪᱷᱚᱴᱤ᱾ ᱪᱷᱚᱴᱤ ᱦᱟᱹᱬᱩ? ᱩᱠᱩᱨ ᱠᱚ ᱟᱫᱚ? ᱚᱸᱰᱮ ᱦᱟᱹᱬᱩ ᱯᱮ ᱧᱮᱞ ᱫᱟᱲᱮᱭᱟᱠᱚᱣᱟ, ᱪᱷᱚᱴᱤ ᱦᱟᱹᱬᱩ ᱠᱚ ᱦᱮᱡ ᱟᱠᱟᱱᱟ᱾ ᱯᱮᱭᱟ ᱫᱚ ᱞᱟᱹᱴᱩ ᱧᱚᱜ ᱜᱮᱭᱟ ᱠᱚ ᱟᱨ ᱯᱮᱭᱟ ᱫᱚ ᱠᱟᱹᱴᱤᱡ ᱠᱟᱹᱴᱤᱡ ᱢᱮᱱᱟᱜ ᱠᱚᱣᱟ, ᱦᱚᱯᱚᱱ ᱠᱚ ᱢᱮᱱᱟᱜ ᱠᱚᱣᱟ᱾ ᱩᱱᱠᱩ ᱵᱚᱱ ᱧᱮᱞ ᱫᱟᱲᱮᱭᱟᱠᱚᱣᱟ᱾ ᱟᱨ ᱱᱚᱰᱮ ᱧᱮᱧᱮᱞ ᱦᱚᱲ ᱠᱚ ᱢᱮᱱᱟᱜ ᱠᱚᱣᱟ ᱟᱹᱰᱤ ᱰᱷᱮᱨ, ᱱᱩᱠᱩ ᱜᱤᱫᱽᱨᱟᱹ ᱠᱚ᱾ ᱪᱤᱞᱤᱢ ᱧᱮᱞᱮᱫ ᱠᱚᱣᱟ? ᱪᱤᱞᱤ ᱠᱚ ᱦᱮᱡ ᱟᱠᱟᱱᱟ? ᱪᱤᱞᱤ? ᱦᱟᱹᱬᱩ᱾ ᱟᱯᱮ ᱚᱲᱟᱜ ᱠᱚ ᱪᱟᱞᱟᱣ ᱞᱮᱱᱟ ᱥᱮ ᱵᱟᱝ? ᱥᱮᱱ ᱜᱮ᱾ ᱱᱚᱸᱰᱮ ᱢᱤᱫᱴᱮᱱ ᱦᱤᱡᱩᱜ ᱠᱟᱱᱟ, ᱢᱤᱫᱴᱮᱱ ᱫᱚᱱ ᱞᱟᱹᱜᱤᱫ ᱦᱟᱸᱜ, ᱚᱠᱟ ᱥᱮᱫ ᱪᱚ ᱱᱩᱭ ᱦᱟᱹᱱᱤ ᱫᱚᱱ ᱞᱟᱹᱜᱤᱫ ᱱᱩᱭ ᱦᱤᱡᱩᱜ ᱠᱟᱱᱟ, ᱦᱟᱹᱱᱤ ᱯᱮ ᱧᱮᱞ ᱦᱤᱡᱩᱜ ᱠᱟᱱᱟ ᱱᱩᱭ᱾ ᱤᱥ, ᱢᱩᱭ, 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 ᱢᱩᱭ᱾ ᱫᱩᱲᱩᱵ ᱱᱟᱭ, ᱫᱩᱲᱩᱵ᱾ ᱡᱚᱢᱟᱜ ᱟᱹᱜᱩᱭ ᱯᱮ, ᱡᱚᱢᱟᱜ ᱫᱚ, ᱡᱚᱢᱟᱜ, ᱡᱚᱢᱟᱜ᱾ ᱡᱚᱢᱟᱜ ᱟᱹᱜᱩᱭ ᱯᱮ, ᱡᱚᱢᱟᱜ ᱫᱚ᱾ ᱩᱱᱠᱩ ᱦᱚᱯᱚᱱ ᱠᱚ ᱦᱤᱡᱩᱜ ᱠᱟᱱᱟ, ᱯᱮ ᱧᱮᱞ ᱫᱟᱲᱮᱭᱟᱠᱚᱣᱟ ᱩᱱᱠᱩ᱾ ᱚᱸᱰᱮ ᱵᱟᱨᱭᱟ ᱫᱚ ᱦᱟᱱᱛᱮ ᱠᱤᱱ ᱪᱟᱞᱟᱜ ᱠᱟᱱᱟ ᱩᱱᱠᱤᱱ᱾ ᱚᱠᱟ ᱥᱮᱫ ᱠᱚ ᱟᱫᱚ ᱩᱱᱠᱩ? ᱦᱟᱱᱛᱮ ᱠᱚ ᱪᱟᱞᱟᱣ ᱱᱟ? ᱛᱚ ᱦᱟᱱᱛᱮ ᱢᱤᱫᱴᱮᱡ ᱫᱟᱹᱲ ᱠᱮᱫᱟ, ᱯᱮ ᱧᱮᱞ ᱫᱟᱲᱮᱭᱟᱭᱟ, ᱱᱚᱛᱮ ᱠᱚ ᱵᱚᱞᱚ ᱠᱟᱱᱟ ᱟᱫᱚ ᱩᱱᱠᱩ ᱫᱚ᱾ ᱦᱟᱱᱟ ᱚᱲᱟᱜ᱾ ᱯᱮ ᱧᱮᱞᱮᱫ ᱠᱟᱱ, ᱱᱚᱣᱟ ᱴᱟᱺᱰᱤ ᱫᱚ ᱵᱷᱤᱸᱫᱟᱹᱲ ᱠᱟᱱᱟ, ᱴᱷᱤᱠ ᱜᱮᱭᱟ᱾ ᱟᱫᱚ ᱚᱸᱰᱮ ᱵᱷᱤᱸᱫᱟᱹᱲ ᱤᱭᱟᱹᱛᱮ ᱱᱚᱸᱰᱮ ᱥᱤᱢ ᱠᱚᱠᱚ ᱵᱚᱞᱚᱜ ᱠᱟᱱᱟ, ᱥᱩᱠᱨᱤ ᱠᱚ ᱵᱚᱞᱚᱜ ᱠᱟᱱᱟ ᱟᱨ ᱱᱚᱣᱟ ᱦᱩᱲᱩ ᱠᱚ ᱡᱚᱢ ᱮᱫᱟ᱾ ᱟᱨ ᱦᱩᱲᱩ ᱫᱚ ᱱᱚᱜᱼᱚᱭ ᱯᱮ ᱧᱮᱞ ᱫᱟᱲᱮᱭᱟᱜ ᱛᱟᱞᱮ, ᱵᱟᱨᱭᱟ ᱜᱮᱭᱟ ᱪᱟᱹᱠᱤ᱾ ᱦᱩᱲᱩ ᱫᱚ ᱮᱥᱮ ᱫᱚ ᱰᱷᱮᱨ ᱜᱮ ᱛᱟᱦᱮᱸ ᱠᱟᱱᱟ᱾ ᱟᱫᱚ ᱟᱫᱚᱢ ᱦᱩᱲᱩ ᱫᱚ ᱚᱱᱛᱮ ᱨᱮᱜᱮ ᱞᱮ ᱡᱟᱝ ᱦᱚᱪᱚ ᱠᱮᱫᱟ, ᱜᱟᱹᱰᱤ ᱛᱮᱞᱮ ᱡᱟᱝ ᱦᱚᱪᱚ ᱠᱮᱫᱟ ᱟᱨ ᱤᱱᱟᱹᱜ ᱜᱮᱞᱮ ᱟᱹᱜᱩ ᱠᱟᱫᱟ᱾ ᱟᱫᱚ ᱱᱚᱜᱼᱚ ᱱᱚᱣᱟ ᱴᱟᱹᱴᱤ ᱱᱤᱛᱚᱜ ᱱᱟᱦᱟᱜ ᱤᱧ ᱪᱮᱫ ᱞᱮᱠᱟᱭᱟ, ᱱᱚᱜᱼᱚ ᱱᱚᱣᱟ ᱠᱷᱩᱱᱴᱤ ᱢᱟ ᱵᱤᱫ ᱜᱮᱭᱟ, ᱦᱮᱸ ᱥᱮ ᱵᱟᱝ? ᱱᱚᱣᱟ ᱠᱷᱩᱱᱴᱤ ᱱᱟᱦᱟᱜ ᱤᱧ ᱴᱟᱭᱤᱴᱟ, ᱵᱚᱞᱮ ᱠᱟᱡᱟᱠ ᱟᱹᱧ᱾ ᱱᱚᱜᱼᱚ ᱱᱚᱸᱰᱮ ᱥᱟᱵᱚᱞ ᱢᱮᱱᱟᱜᱼᱟ, ᱥᱟᱵᱚᱞ ᱤᱧ ᱟᱹᱜᱩ ᱴᱷᱤᱠ ᱠᱟᱫᱟ᱾ ᱱᱚᱣᱟ ᱠᱷᱩᱱᱴᱤ ᱱᱟᱦᱟᱜ ᱴᱟᱭᱤᱴ ᱦᱩᱭᱩᱜᱼᱟ, ᱟᱨ ᱚᱠᱟ ᱠᱚᱴᱷᱮᱱ ᱱᱟᱦᱟᱜ ᱠᱷᱩᱱᱴᱤ ᱵᱟᱹᱱᱩᱜᱼᱟ, ᱚᱸᱰᱮ ᱫᱚ ᱠᱷᱩᱱᱴᱤ ᱱᱟᱦᱟᱜ ᱵᱤᱫ ᱦᱩᱭᱩᱜᱼᱟ, ᱴᱷᱤᱠ ᱜᱮᱭᱟ᱾ ᱱᱚᱜᱼᱚ ᱱᱚᱣᱟ ᱯᱮ ᱧᱮᱞ ᱫᱟᱲᱮᱭᱟᱜᱼᱟ, ᱱᱚᱜᱼᱚ ᱱᱚᱛᱮ ᱨᱮᱦᱚᱸ ᱯᱩᱨᱟᱹ ᱱᱚᱣᱟ ᱠᱚᱨᱮ ᱠᱚ ᱵᱚᱞᱚᱜ ᱠᱟᱱᱟ ᱠᱚ, ᱵᱚᱞᱚ ᱠᱟᱛᱮ ᱮᱠᱫᱚᱢ ᱯᱩᱨᱟᱹ ᱠᱚ ᱡᱚᱢ ᱪᱟᱵᱟᱭᱮᱫᱟ᱾ ᱦᱟᱱᱟ ᱠᱚᱨᱮ ᱢᱮᱨᱚᱢ ᱠᱚ ᱯᱩᱨᱟᱹ ᱮᱠᱫᱚᱢ ᱠᱚ ᱚᱨ ᱵᱟᱹᱲᱤᱡ ᱪᱟᱵᱟᱣ ᱠᱟᱫᱟ᱾ ᱱᱚᱣᱟ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱱᱟᱦᱟᱜ ᱠᱷᱩᱱᱴᱤ ᱱᱟᱦᱟᱜ ᱢᱮᱱᱟᱜᱼᱟ᱾ ᱟᱨ ᱱᱚᱜᱼᱚ ᱱᱚᱣᱟ ᱫᱚ ᱵᱤᱫ ᱫᱚ ᱵᱤᱫ ᱜᱮᱭᱟ ᱱᱟᱦᱟᱜ᱾ ᱱᱚᱣᱟ ᱟᱲᱮ ᱨᱮᱭᱟᱜ ᱫᱚ ᱴᱷᱤᱠ ᱜᱮᱭᱟ, ᱧᱮᱞ ᱫᱟᱲᱮᱭᱟᱜᱼᱟ ᱯᱮ, ᱯᱩᱨᱟᱹ ᱵᱚᱞᱮ ᱯᱮ ᱱᱟᱠᱷᱟ ᱛᱮ ᱢᱮᱱᱟᱜᱼᱟ᱾ ᱱᱚᱣᱟ ᱱᱟᱠᱷᱟ ᱦᱚᱸ ᱴᱟᱹᱴᱤ ᱜᱮ ᱢᱮᱱᱟᱜᱼᱟ, ᱟᱫᱚ ᱱᱚᱣᱟ ᱱᱟᱠᱷᱟ ᱯᱩᱨᱟᱹ, ᱱᱚᱣᱟ ᱱᱟᱠᱷᱟ ᱫᱚ ᱮᱠᱫᱚᱢ ᱢᱚᱡᱽᱵᱩᱛ ᱜᱮᱭᱟ, ᱥᱴᱨᱚᱝ ᱜᱮᱭᱟ᱾ ᱟᱨ ᱱᱚᱜᱼᱚ ᱱᱚᱣᱟ ᱫᱚ ᱱᱟᱦᱟᱜ ᱯᱩᱨᱟᱹ ᱵᱷᱤᱸᱫᱟᱹᱲ ᱪᱟᱵᱟᱣ ᱠᱟᱱᱟ᱾ ᱟᱫᱚ ᱱᱚᱸᱰᱮ ᱫᱚ ᱱᱟᱦᱟᱜ ᱤᱧ ᱧᱮᱞ ᱮᱫᱟ, ᱱᱚᱸᱰᱮᱧ ᱵᱤᱫᱟ ᱥᱮ ᱱᱚᱜᱼᱚ ᱱᱚᱣᱟ ᱜᱮ ᱵᱤᱫᱟ, ᱚᱱᱟ ᱜᱮ ᱵᱤᱫ ᱴᱷᱤᱠ ᱜᱮᱭᱟ᱾ ᱟᱫᱚ ᱱᱚᱣᱟ ᱱᱟᱦᱟᱜ ᱱᱤᱛᱚᱜ ᱤᱧ ᱱᱚᱛᱮᱭᱟᱹᱧ, ᱱᱚᱣᱟ ᱟᱲᱮ ᱠᱟᱛᱮᱫ ᱜᱮ ᱱᱚᱣᱟ ᱫᱚ ᱴᱟᱭᱤᱴ ᱦᱩᱭᱩᱜᱼᱟ, ᱵᱟᱠᱷᱟᱡ ᱫᱚ ᱮᱱᱛᱮᱫ ᱵᱟᱝ ᱦᱩᱭᱩᱜᱼᱟ, ᱡᱟᱹᱱᱩᱢ ᱠᱚᱧ ᱯᱟᱹᱴᱤᱜᱼᱟ᱾ ᱛᱚ ᱜᱟᱛᱮ ᱠᱚ, ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱱ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱟᱯᱮ ᱱᱚᱣᱟ ᱪᱮᱱᱮᱞ ᱱᱟᱦᱟᱜ ᱯᱮ ᱱᱟᱣᱟᱭ ᱠᱷᱟᱱ, ᱱᱚᱣᱟ ᱪᱮᱱᱮᱞ ᱯᱮ ᱥᱟᱵᱥᱠᱨᱟᱭᱤᱵᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ, ᱱᱚᱣᱟ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱴᱷᱤᱠ ᱜᱮᱭᱟ? ᱟᱨ ᱠᱚᱱᱴᱤᱱᱤᱭᱩ ᱱᱟᱦᱟᱜ ᱛᱟᱦᱮᱱ ᱯᱮ ᱱᱟᱦᱟᱜ ᱱᱚᱣᱟ ᱵᱞᱚᱜ ᱨᱮ᱾ ᱱᱚᱣᱟ ᱵᱞᱚᱜ ᱨᱮ ᱱᱟᱦᱟᱜ ᱧᱮᱞ ᱦᱚᱪᱚ ᱯᱮᱭᱟ ᱵᱚᱞᱮ ᱱᱚᱣᱟ ᱪᱮᱫ ᱞᱮᱠᱟ ᱱᱟᱦᱟᱜ ᱤᱧ ᱵᱤᱫ ᱫᱟᱹᱧ ᱱᱟᱦᱟᱜ ᱤᱧ, ᱴᱷᱤᱠ ᱜᱮᱭᱟ? ᱟᱨ ᱚᱱᱟ ᱤᱭᱟᱹᱛᱮ ᱱᱚᱣᱟ ᱵᱞᱚᱜ ᱨᱮ ᱱᱟᱦᱟᱜ ᱯᱮ ᱠᱚᱱᱴᱤᱱᱤᱭᱩ ᱱᱟᱦᱟᱜ ᱛᱟᱦᱮᱱ ᱯᱮ, ᱴᱷᱤᱠ ᱜᱮᱭᱟ? ᱛᱚ ᱪᱚᱞᱚ ᱱᱚᱣᱟ ᱯᱷᱟᱴᱟᱯᱷᱟᱴ ᱵᱚᱱ ᱠᱟᱹᱢᱤ ᱠᱟᱜ ᱞᱮᱜᱮ᱾ ᱟᱨ ᱪᱚᱞᱚ ᱛᱚᱵᱮ ᱱᱚᱣᱟ ᱵᱚᱱ ᱠᱟᱹᱢᱤ ᱠᱟᱜ ᱞᱮᱜᱮ, ᱴᱷᱤᱠ ᱜᱮᱭᱟ? ᱛᱚ ᱱᱚᱣᱟ ᱡᱚᱛᱚ ᱠᱷᱚᱡ ᱞᱟᱦᱟᱨᱮ ᱱᱚᱣᱟ ᱵᱚᱱ ᱚᱪᱚᱜᱟ, ᱢᱤᱫ ᱟᱲᱮᱭᱟ ᱵᱚᱱ ᱵᱚᱞᱮ, ᱟᱨ ᱵᱟᱠᱷᱟᱡ ᱫᱚ ᱵᱟᱝ ᱦᱩᱭᱩᱜᱼᱟ᱾ ᱛᱚ ᱱᱚᱣᱟ ᱵᱚᱱ ᱚᱸᱰᱮ ᱛᱚᱞ ᱜᱮᱭᱟ ᱥᱮ ᱵᱟᱝ ᱛᱚᱞᱟ, ᱱᱚᱣᱟ ᱞᱟᱦᱟᱨᱮ ᱵᱷᱤᱸᱫᱟᱹᱲ ᱦᱩᱭᱩᱜᱼᱟ, ᱱᱚᱣᱟ ᱱᱟᱠᱷᱟ ᱵᱟᱝ ᱵᱷᱤᱸᱫᱟᱹᱲ ᱞᱮᱠᱷᱟᱡ ᱵᱟᱝ ᱦᱩᱭᱩᱜᱼᱟ᱾ ᱛᱚ ᱱᱚᱣᱟ ᱟᱲᱮ ᱱᱚᱣᱟᱧ ᱵᱷᱤᱸᱫᱟᱹᱲ ᱠᱮᱫᱟ, ᱤᱱᱟᱹ ᱵᱟᱫ ᱚᱱᱟ ᱫᱚ ᱵᱟᱵᱟᱭ ᱢᱮᱱᱮᱫ ᱠᱟᱱ ᱱᱚᱛᱮ ᱨᱮ ᱵᱚᱞᱮ ᱤᱭᱟᱹ ᱮᱥᱮ ᱫᱚ ᱵᱤᱫ ᱜᱮᱭᱟ, ᱟᱫᱚ ᱵᱟᱹᱱᱩᱜᱼᱟ ᱯᱟᱥᱮᱡ, ᱚᱱᱟ ᱫᱚ ᱵᱤᱫ ᱦᱩᱭᱩᱜᱼᱟ ᱱᱚᱣᱟ ᱠᱚ᱾ ᱚᱸᱰᱮ ᱢᱟ ᱥᱟᱵᱚᱞ ᱢᱟᱧ ᱟᱹᱜᱩ ᱴᱷᱤᱠ ᱠᱟᱫᱟ, ᱠᱷᱩᱱᱴᱤ ᱠᱚ ᱧᱟᱢ ᱦᱩᱭᱩᱜᱼᱟ, ᱤᱥᱠᱮ ᱵᱟᱫ ᱛᱚᱞ ᱠᱟᱜ ᱦᱩᱭᱩᱜᱼᱟ, ᱪᱮᱫᱟᱜ ᱥᱮ ᱟᱹᱰᱤ ᱠᱟᱡᱟᱠ ᱠᱚ ᱡᱚᱢ ᱮᱫᱟ᱾ ᱱᱚᱸᱰᱮ ᱢᱮᱱᱟᱜ ᱜᱮᱭᱟ ᱱᱚᱜᱼᱚᱭ, ᱱᱚᱣᱟ ᱫᱚ, ᱚᱱᱟ ᱦᱚᱸ ᱧᱮᱞᱚᱜ ᱛᱷᱚᱲᱟ ᱠᱷᱩᱱᱴᱤ ᱱᱤᱛᱚᱜ ᱧᱟᱢ ᱦᱩᱭᱩᱜᱼᱟ, ᱱᱚᱜᱼᱚ ᱱᱚᱣᱟ ᱠᱷᱩᱱᱴᱤ ᱜᱮ ᱵᱤᱫ ᱦᱩᱭᱩᱜᱼᱟ ᱱᱚᱸᱰᱮ᱾ ᱟᱫᱚ ᱱᱚᱸᱰᱮ ᱢᱚᱴᱟ ᱧᱚᱜ ᱜᱮ ᱞᱟᱣ ᱠᱟᱱᱟ, ᱛᱤᱱᱟᱹᱜ ᱜᱟᱱ ᱱᱚᱸᱰᱮ ᱢᱤᱫᱴᱮᱱ ᱵᱤᱫᱟ, ᱱᱚᱸᱰᱮ ᱢᱤᱫᱴᱮᱱ ᱠᱷᱩᱱᱴᱤᱧ ᱵᱤᱫᱟ, ᱮᱠ ᱦᱩᱭᱱᱟ, ᱫᱚ, ᱯᱮᱭᱟ ᱠᱷᱩᱱᱴᱤᱧ ᱵᱤᱫᱟ, ᱵᱟᱥ ᱯᱮᱭᱟ ᱛᱮᱜᱮ ᱮᱠᱫᱚᱢ ᱠᱚᱢᱯᱞᱤᱴ ᱦᱩᱭᱩᱜᱼᱟ᱾ ᱪᱚᱞᱚ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱱᱟᱦᱟᱜ ᱵᱤᱱᱟᱹ ᱥᱠᱤᱯ ᱱᱟᱦᱟᱜ ᱧᱮᱞ ᱯᱮ, ᱴᱷᱤᱠ ᱜᱮᱭᱟ? ᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱪᱮᱱᱮᱞ ᱨᱮᱯᱮ ᱱᱟᱣᱟ ᱠᱷᱟᱱ ᱪᱮᱱᱮᱞ ᱫᱚ ᱥᱟᱵᱥᱠᱨᱟᱭᱤᱵ ᱯᱮ᱾ ᱛᱚ ᱪᱚᱞᱚ ᱵᱷᱤᱰᱤᱭᱳ ᱵᱚᱱ ᱠᱚᱱᱴᱤᱱᱤᱭᱩ ᱮᱫᱟ᱾ ᱛᱚ ᱯᱷᱟᱭᱱᱟᱞᱤ ᱱᱚᱜᱼᱚ ᱱᱚᱝᱠᱟᱧ ᱞᱟ ᱠᱮᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱹᱰᱤ ᱠᱷᱟᱹᱱᱫᱽᱱᱤ ᱫᱚ ᱵᱟᱹᱧ ᱞᱟ ᱞᱮᱫᱟ, ᱟᱨ ᱱᱚᱜᱼᱚᱭ ᱱᱚᱣᱟᱴᱟᱜ ᱱᱟᱦᱟᱜ ᱤᱧ ᱞᱟᱜᱟᱣᱟ, ᱱᱚᱣᱟᱴᱟᱜ ᱠᱷᱩᱱᱴᱤ ᱫᱚ ᱱᱚᱣᱟᱴᱟᱜ ᱤᱧ ᱞᱟᱜᱟᱣᱟ᱾ ᱱᱚᱣᱟᱴᱟᱜ ᱫᱚ ᱟᱹᱰᱤ ᱯᱟᱛᱞᱟ ᱜᱮᱭᱟ, ᱠᱷᱩᱱᱴᱤ ᱟᱹᱰᱤ ᱱᱟᱱᱦᱟ ᱜᱮᱭᱟ ᱟᱨ ᱞᱟᱣ ᱠᱟᱹᱫᱟᱹᱧ ᱟᱹᱰᱤ ᱢᱚᱴᱟ, ᱚᱱᱟᱛᱮ ᱱᱚᱜᱼᱚ ᱱᱚᱣᱟᱴᱟᱜ ᱢᱚᱴᱟᱣᱟᱜ ᱤᱧ ᱤᱭᱟᱹᱭᱮᱫᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ ᱵᱷᱩᱜᱟᱹᱜ ᱪᱮᱫ ᱞᱮᱠᱟ ᱧᱮᱞᱚᱜ ᱠᱟᱱᱟ, ᱯᱩᱨᱟᱹ ᱠᱷᱟᱸᱫᱽᱨᱤᱝ ᱜᱮᱭᱟ, 1 ᱵᱤᱛᱟᱹ ᱜᱟᱱ ᱫᱚ ᱦᱩᱭᱩᱜᱼᱟ, 1.5 ᱵᱤᱛᱟᱹ ᱜᱟᱱ ᱦᱩᱭᱩᱜᱼᱟ᱾ ᱱᱚᱜᱼᱚ ᱱᱚᱣᱟᱴᱟᱜ ᱤᱧ ᱵᱷᱚᱨᱟᱣ ᱠᱮᱫᱟ ᱱᱤᱛᱚᱜ, ᱱᱚᱣᱟ ᱱᱤᱛᱚᱜ ᱜᱟᱫᱟᱣ ᱦᱩᱭᱩᱜᱼᱟ ᱱᱤᱛᱚᱜ᱾ ᱯᱩᱨᱟᱹ ᱦᱟᱥᱟ ᱠᱚ, ᱟᱲᱮ ᱟᱲᱮ ᱥᱮᱭᱟᱜ ᱦᱟᱥᱟ ᱠᱚ ᱟᱫᱮᱨ ᱦᱩᱭᱩᱜᱼᱟ᱾ ᱦᱩᱭᱱᱟ, ᱱᱤᱛᱚᱜ ᱟᱨ ᱵᱟᱨᱭᱟ ᱠᱷᱩᱱᱴᱤ ᱚᱱᱛᱮ ᱨᱮ ᱵᱤᱫ ᱦᱩᱭᱩᱜᱼᱟ, ᱵᱟᱥ᱾ ᱵᱟᱨᱭᱟ ᱠᱷᱩᱱᱴᱤ ᱵᱤᱫ ᱠᱟᱛᱮ ᱫᱚ ᱠᱟᱢ ᱪᱷᱩᱴᱤ᱾ ᱱᱚᱣᱟ ᱦᱟᱥᱟ ᱚᱱᱟ ᱪᱟᱨᱚ ᱛᱚᱨᱚᱯ ᱤᱧ ᱜᱟᱫᱟᱣ ᱫᱟ᱾ ᱪᱟᱨᱚ ᱛᱚᱨᱚᱯ ᱵᱟᱯᱮ ᱜᱟᱫᱟᱣ ᱞᱮᱠᱷᱟᱡ ᱫᱚ ᱵᱟᱝ ᱤᱭᱟᱹᱜᱼᱟ ᱛᱚ᱾ ᱪᱟᱨᱚ ᱛᱚᱨᱚᱯ ᱜᱟᱫᱟᱣ ᱦᱩᱭᱩᱜᱼᱟ᱾ ᱯᱮ ᱧᱮᱞ ᱫᱟᱲᱮᱭᱟᱜᱼᱟ᱾ ᱛᱚ ᱱᱚᱣᱟ ᱯᱷᱟᱭᱱᱟᱞ ᱱᱚᱣᱟ ᱜᱟᱫᱟ ᱥᱟᱹᱛ ᱦᱩᱭᱱᱟ᱾ ᱱᱤᱛᱚᱜ ᱚᱱᱛᱮ ᱱᱟᱦᱟᱜ ᱢᱤᱫᱴᱮᱱ ᱱᱚᱸᱰᱮ ᱞᱟ ᱦᱩᱭᱩᱜᱼᱟ, ᱢᱤᱫᱴᱮᱱ ᱱᱚᱸᱰᱮ ᱱᱟᱦᱟᱜ ᱤᱧ ᱞᱟᱭᱟ, ᱢᱤᱫᱴᱮᱱ ᱱᱚᱸᱰᱮᱧ ᱞᱟᱭᱟ, ᱟᱨ ᱢᱤᱫᱴᱮᱱ ᱢᱟ ᱱᱚᱸᱰᱮ ᱜᱮ ᱞᱟ ᱢᱟ ᱞᱟ ᱴᱷᱤᱠ ᱜᱮᱭᱟ, ᱱᱚᱣᱟ ᱜᱮ ᱱᱟᱦᱟᱜ ᱴᱟᱭᱤᱴ ᱦᱩᱭᱩᱜᱼᱟ ᱱᱟᱥᱮᱱᱟᱜ᱾ ᱛᱚ ᱜᱟᱛᱮ ᱠᱚ, ᱯᱷᱟᱭᱱᱟᱞᱤ ᱡᱚᱛᱚ ᱥᱟᱹᱛ ᱦᱩᱭᱱᱟ᱾ ᱢᱟᱱᱮ ᱯᱮᱭᱟ ᱜᱮ ᱯᱮᱭᱟ ᱡᱚᱛᱚ ᱥᱟᱹᱛ ᱦᱩᱭᱱᱟ᱾ ᱚᱸᱰᱮ ᱢᱤᱫᱴᱮᱡ ᱮᱠ, ᱟᱨ ᱱᱚᱸᱰᱮ ᱫᱚ ᱡᱟᱹᱱᱩᱢᱟᱜ ᱜᱤᱧ ᱞᱟᱜᱟᱣ ᱠᱟᱫᱟ, ᱡᱟᱹᱱᱩᱢᱟᱜ ᱠᱷᱩᱱᱴᱤ ᱜᱮ ᱫᱚ, ᱟᱨ ᱱᱚᱣᱟ ᱛᱤᱱ᱾ ᱛᱚ ᱱᱤᱛᱚᱜ ᱠᱚᱢᱯᱞᱤᱴ ᱮᱱᱟ ᱡᱚᱛᱚ, ᱞᱟ ᱟᱨ ᱠᱷᱩᱱᱴᱤ ᱫᱚ ᱡᱚᱛᱚ ᱠᱚᱢᱯᱞᱤᱴ ᱦᱩᱭᱱᱟ, ᱴᱷᱤᱠ ᱜᱮᱭᱟ᱾ ᱟᱫᱚ ᱱᱤᱛ ᱫᱚ ᱱᱚᱜᱼᱚᱭ ᱱᱚᱣᱟ ᱯᱮ ᱧᱮᱞᱮᱫ ᱠᱟᱱ, ᱱᱚᱜᱼᱚᱭ ᱱᱚᱣᱟ ᱱᱤᱛᱚᱜ ᱨᱟᱠᱟᱵ ᱦᱩᱭᱩᱜᱼᱟ᱾ ᱨᱟᱠᱟᱵ ᱠᱟᱛᱮ ᱛᱚᱞ ᱦᱩᱭᱩᱜᱼᱟ᱾ ᱵᱟᱵᱮᱨ ᱱᱟᱦᱟᱜ ᱚᱠᱟ ᱥᱮᱫ ᱱᱟᱦᱟᱜ ᱢᱮᱱᱟᱜᱼᱟ, ᱵᱟᱵᱮᱨ ᱟᱹᱜᱩᱧ ᱪᱟᱞᱟᱣ ᱞᱮᱱ ᱜᱮ᱾ ᱟᱪᱪᱷᱟ, ᱱᱤᱛᱚᱜ ᱠᱚᱢᱯᱞᱤᱴ ᱮᱱᱟ ᱡᱚᱛᱚ, ᱯᱮᱭᱟ ᱯᱮᱭᱟ ᱠᱷᱩᱱᱴᱤᱧ ᱵᱤᱫ ᱠᱮᱫᱟ, ᱡᱚᱛᱚ ᱠᱚᱢᱯᱞᱤᱴ ᱮᱱᱟ᱾ ᱟᱫᱚ ᱵᱟᱵᱮᱨ ᱟᱹᱜᱩᱧ ᱪᱟᱞᱟᱜ ᱠᱟᱱᱟ᱾ ᱱᱚᱸᱰᱮ, ᱚᱱᱮ ᱚᱸᱰᱮ ᱵᱟᱵᱮᱨ ᱫᱚ ᱱᱩᱭ ᱵᱤᱴᱤ ᱜᱤᱫᱽᱨᱟᱹ ᱮᱱᱟᱱ ᱨᱮ ᱟᱹᱜᱩ ᱦᱚᱴᱚ ᱠᱟᱹᱫᱤᱧᱟ᱾ ᱟᱫᱚ ᱤᱧ ᱢᱟ ᱦᱟᱱᱛᱮ ᱨᱤᱧ ᱞᱟ ᱵᱟᱲᱟᱭᱮᱫ ᱠᱟᱱ ᱛᱟᱦᱮᱱ᱾ ᱟᱫᱚ ᱛᱤᱱ ᱨᱮᱪᱚ ᱱᱚᱸᱰᱮ ᱱᱚᱣᱟ ᱚᱲᱟᱜ ᱤᱧ ᱪᱟᱞᱟᱣ ᱮᱱᱟ, ᱟᱫᱚᱧ ᱠᱩᱞᱤ ᱠᱮᱫᱮᱭᱟ, "ᱚᱠᱚᱭ ᱵᱟᱵᱮᱨ ᱫᱚ?" ᱟᱫᱚᱭ ᱢᱮᱱᱫᱟ, "ᱚᱸᱰᱮ ᱜᱤᱧ ᱤᱫᱤ ᱦᱚᱴᱚ ᱠᱟᱫᱟ᱾" ᱟᱫᱚ ᱠᱟᱹᱭᱫᱟᱹ ᱫᱚ ᱴᱩᱲᱤ ᱜᱚᱰᱟ ᱨᱮ ᱪᱟᱯᱟᱫ ᱜᱚᱫ ᱠᱟᱜ ᱛᱟᱦᱮᱱᱟ, ᱟᱨ ᱵᱟᱵᱮᱨ ᱫᱚ ᱚᱸᱰᱮ ᱜᱮ ᱢᱮᱱᱟᱜᱼᱟ᱾ ᱚᱸᱰᱮ ᱵᱟᱵᱮᱨ ᱠᱟᱹᱭᱫᱟᱹ ᱫᱚ ᱱᱚᱜᱼᱚ ᱱᱚᱱᱛᱮ ᱨᱮ ᱫᱚᱦᱚ ᱠᱟᱜ ᱛᱟᱦᱮᱱᱟ, ᱫᱚᱦᱚ ᱠᱟᱛᱮ ᱚᱱᱛᱮ ᱨᱮ ᱥᱚᱜᱮ ᱠᱟᱱ ᱛᱟᱦᱮᱱᱟ᱾ ᱟᱨ ᱱᱚᱜᱼᱚ ᱱᱚᱣᱟ ᱵᱟᱵᱮᱨ ᱯᱮ ᱧᱮᱞᱟ, ᱥᱩᱛᱨᱤ ᱵᱟᱵᱮᱨ ᱠᱟᱱᱟ, ᱱᱤᱭᱟᱹ ᱵᱟᱵᱮᱨ ᱛᱮᱜᱮ ᱦᱩᱭᱩᱜᱼᱟ᱾ ᱟᱭᱢᱟ ᱟᱹᱰᱤ ᱵᱟᱵᱮᱨ ᱠᱟᱱᱟ᱾ ᱡᱚᱛᱚ ᱴᱷᱤᱠ ᱜᱮᱭᱟ, ᱱᱚᱜᱼᱚ ᱱᱚᱣᱟ ᱴᱟᱹᱴᱤ ᱵᱚᱱ ᱨᱟᱠᱟᱵ ᱠᱟᱜ ᱞᱟᱹᱜᱤᱫ ᱱᱤᱛ ᱫᱚ᱾ ᱟᱫᱚ ᱱᱚᱣᱟ ᱫᱚ ᱵᱟᱨᱦᱮ ᱱᱟᱠᱷᱟ ᱨᱮᱜᱮᱧ ᱫᱚᱦᱚᱭᱟ᱾ ᱥᱟᱵᱚᱞ ᱠᱚ ᱡᱚᱛᱚ ᱚᱱᱛᱮ ᱜᱮ ᱵᱚᱱ ᱪᱚᱵᱮ᱾ ᱚᱱᱟ ᱫᱚ ᱨᱟᱠᱟᱵ ᱦᱩᱭᱩᱜᱼᱟ, ᱤᱧ ᱢᱚᱛᱚ ᱛᱮᱜᱮᱧ ᱨᱟᱠᱟᱵᱟ, ᱵᱟᱹᱱᱩᱜ ᱠᱚᱣᱟ᱾ ᱚᱠᱚᱭ ᱦᱚᱸ ᱵᱟᱹᱱᱩᱜ ᱠᱚᱣᱟ, ᱚᱠᱚᱭᱮᱢ ᱜᱚᱲᱚ ᱦᱚᱪᱚᱭᱟ? ᱤᱧ ᱢᱚᱛᱚ ᱛᱮᱜᱮᱧ ᱨᱟᱠᱟᱵᱟ᱾ ᱨᱟᱠᱟᱵ ᱠᱚᱢᱯᱞᱤᱴ ᱠᱟᱛᱮ, ᱛᱚᱞ ᱠᱚᱢᱯᱞᱤᱴ, ᱩᱥᱠᱮ ᱵᱟᱫ ᱫᱚ ᱟᱫᱚ ᱪᱷᱩᱴᱤ ᱦᱩᱭᱩᱜᱼᱟ᱾ ᱛᱚᱵᱮ ᱜᱟᱛᱮ ᱠᱚ, ᱯᱷᱟᱭᱱᱟᱞ ᱱᱚᱜᱼᱚᱭ ᱯᱮ ᱧᱮᱞ ᱫᱟᱲᱮᱭᱟᱜᱼᱟ, ᱱᱤᱛᱚᱜ ᱨᱮᱰᱤ ᱠᱤᱫᱟᱹᱧ ᱯᱩᱨᱟᱹ᱾ ᱱᱚᱸᱰᱮ ᱠᱷᱚᱡ ᱦᱟᱸᱰᱮ ᱦᱟᱹᱵᱤᱡ ᱤᱧ ᱨᱮᱰᱤ ᱠᱮᱫᱟ, ᱴᱷᱤᱠ ᱜᱮᱭᱟ᱾ ᱱᱚᱜᱼᱚᱭ ᱛᱚᱞ ᱦᱚᱸᱧ ᱛᱚᱞ ᱠᱮᱫᱟ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱥᱩᱛᱨᱤ ᱵᱟᱵᱮᱨ ᱛᱮᱜᱮᱧ ᱛᱚᱞ ᱠᱟᱫᱟ, ᱪᱮᱛᱟᱱ ᱞᱟᱛᱟᱨ ᱤᱧ ᱛᱚᱞ ᱠᱟᱫᱟ, ᱟᱨ ᱱᱚᱸᱰᱮ ᱦᱚᱸᱧ ᱛᱚᱞ ᱠᱟᱫᱟ᱾ ᱯᱩᱨᱟᱹ ᱨᱮᱰᱤᱭᱮᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱯᱷᱟᱭᱱᱟᱞ ᱨᱮᱭᱟᱜ ᱵᱷᱤᱭᱩ ᱯᱮ ᱧᱮᱞ ᱫᱟᱲᱮᱭᱟᱜᱼᱟ, ᱱᱚᱜᱼᱚᱭ ᱯᱩᱨᱟᱹ ᱨᱮᱰᱤ ᱩᱛᱟᱹᱨ ᱮᱱᱟ᱾ ᱱᱚᱸᱰᱮ ᱦᱚᱸᱧ ᱛᱚᱞ ᱠᱟᱫᱟ, ᱟᱨ ᱱᱚᱜᱼᱚᱭ ᱱᱚᱸᱰᱮ ᱢᱤᱫᱴᱮᱡ ᱠᱷᱩᱱᱴᱤ ᱵᱤᱫ ᱡᱟᱹᱨᱩᱲ ᱛᱟᱦᱮᱸ ᱠᱟᱱᱟ, ᱢᱮᱱᱠᱷᱟᱱ ᱵᱟᱹᱧ ᱵᱤᱫ ᱞᱮᱫᱟ᱾ ᱤᱧ ᱠᱮᱫᱟ ᱥᱮ ᱱᱤᱭᱟᱹ ᱛᱮᱜᱮ ᱦᱩᱭᱩᱜᱼᱟ, ᱚᱱᱟᱛᱮ ᱵᱟᱹᱧ ᱵᱤᱫ ᱞᱮᱫᱟ᱾ ᱛᱚ ᱚᱱᱟᱛᱮᱧ ᱴᱤᱵᱷᱤ ᱠᱟᱫᱟ ᱱᱟᱦᱟᱜ, ᱱᱚᱣᱟᱴᱟᱜ ᱢᱟᱫ ᱛᱮ ᱱᱟᱦᱟᱜ ᱤᱧ ᱴᱤᱵᱷᱤ ᱠᱟᱫᱟ᱾ ᱱᱚᱜᱼᱚᱭ ᱯᱮ ᱧᱮᱞ ᱫᱟᱲᱮᱭᱟᱜᱼᱟ, ᱯᱩᱨᱟᱹ ᱠᱚᱢᱯᱞᱤᱴ ᱦᱩᱭᱱᱟ᱾ ᱟᱫᱚ ᱱᱤᱛ ᱫᱚ ᱱᱟᱦᱟᱜ ᱚᱠᱟ ᱚᱠᱟᱴᱷᱮᱡ ᱯᱷᱟᱸᱠ ᱜᱮᱭᱟ, ᱚᱸᱰᱮ ᱫᱚ ᱱᱟᱦᱟᱜ ᱱᱤᱛ ᱫᱚ ᱱᱟᱦᱟᱜ ᱤᱭᱟᱹ ᱱᱟᱦᱟᱜ ᱤᱧ ᱞᱟᱜᱟᱣᱟ᱾ ᱛᱤᱦᱤᱧ ᱫᱚ ᱵᱟᱹᱧ ᱞᱟᱜᱟᱣᱟ, ᱜᱟᱯᱟ ᱜᱟᱱ ᱱᱟᱦᱟᱜ ᱤᱧ ᱞᱟᱜᱟᱣᱟ᱾ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱚᱸᱰᱮ ᱟᱹᱰᱤ ᱯᱷᱟᱸᱠ ᱜᱮᱭᱟ᱾ ᱟᱫᱚ ᱚᱸᱰᱮ ᱱᱟᱦᱟᱜ ᱱᱚᱜᱼᱚ ᱱᱚᱝᱠᱟ ᱛᱮᱦᱚᱸ ᱨᱮᱰᱤ ᱱᱟ᱾ ᱟᱨ ᱱᱚᱜᱼᱚ ᱱᱚᱸᱰᱮ ᱢᱮᱱᱟᱜ ᱛᱤᱧᱟᱹ ᱠᱟᱹᱭᱫᱟᱹ ᱠᱚ ᱢᱮᱱᱟᱜᱼᱟ, ᱵᱟᱵᱮᱨ ᱢᱮᱱᱟᱜᱼᱟ ᱟᱨ ᱥᱟᱵᱚᱞ ᱢᱮᱱᱟᱜᱼᱟ᱾ ᱛᱚ ᱱᱤᱛ ᱫᱚ ᱱᱚᱣᱟ ᱚᱠᱟᱴᱟᱜ ᱠᱟᱹᱢᱤ ᱠᱚ ᱵᱷᱟᱨ ᱫᱤᱧ ᱛᱟᱦᱮᱱᱟ, ᱚᱱᱟ ᱠᱟᱹᱢᱤ ᱫᱚ ᱱᱤᱛ ᱫᱚ ᱯᱩᱨᱟᱹᱣ ᱱᱟ᱾ ᱟᱨ ᱱᱤᱛ ᱫᱚ ᱚᱲᱟᱜ ᱥᱮᱫ ᱜᱤᱧ ᱪᱟᱞᱟᱜᱼᱟ ᱱᱟᱦᱟᱜ᱾ ᱱᱤᱛᱚᱜ ᱫᱟᱜ ᱠᱚ ᱧᱩ ᱵᱟᱲᱟ ᱠᱟᱛᱮᱫ ᱰᱟᱹᱵᱽᱨᱟᱹᱜ ᱥᱮᱫ ᱱᱟᱦᱟᱜ ᱪᱟᱞᱟᱜ ᱦᱩᱭᱩᱜᱼᱟ, ᱟᱨ ᱚᱱᱛᱮᱱᱟᱜ ᱵᱷᱤᱭᱩ ᱱᱟᱦᱟᱜ ᱧᱮᱞ ᱦᱚᱪᱚ ᱯᱮᱭᱟ ᱱᱟᱦᱟᱜ᱾ ᱟᱨ ᱱᱚᱜᱼᱚ ᱱᱚᱝᱠᱟᱧ ᱠᱟᱹᱢᱤ ᱠᱮᱫᱟ᱾ ᱟᱫᱚ ᱚᱱᱟᱛᱮ ᱠᱟᱹᱢᱤ ᱫᱚ ᱡᱟᱹᱨᱩᱲ ᱜᱮᱭᱟ, ᱚᱲᱟᱜ ᱨᱮᱭᱟᱜ ᱠᱟᱹᱢᱤ ᱫᱚ᱾ ᱵᱷᱟᱞᱮ ᱟᱢ ᱵᱟᱦᱨᱮ ᱥᱮᱫ ᱠᱟᱹᱢᱤ ᱵᱟᱢ ᱪᱟᱞᱟᱜᱼᱟ, ᱢᱮᱱᱠᱷᱟᱱ ᱚᱲᱟᱜ ᱨᱮᱭᱟᱜ ᱠᱟᱹᱢᱤ ᱫᱚ ᱠᱟᱹᱢᱤ ᱡᱟᱹᱨᱩᱲ ᱜᱮᱭᱟ᱾ ᱱᱚᱝᱠᱟ ᱱᱚᱜᱼᱚᱭ ᱯᱮ ᱧᱮᱞ ᱫᱟᱲᱮᱭᱟᱜᱼᱟ, ᱥᱩᱛᱨᱤ ᱵᱟᱵᱮᱨ ᱢᱮᱱᱟᱜᱼᱟ ᱟᱨ ᱠᱟᱹᱭᱫᱟᱹ ᱢᱮᱱᱟᱜᱼᱟ ᱟᱨ ᱱᱚᱸᱰᱮ ᱥᱟᱵᱚᱞ ᱢᱮᱱᱟᱜᱼᱟ᱾ ᱦᱟᱸᱰᱮ ᱵᱮᱸᱜᱟᱲ ᱞᱮ ᱨᱚᱦᱚᱭ ᱠᱟᱫᱟ, ᱱᱚᱸᱰᱮ ᱜᱚᱜᱚᱭ ᱯᱩᱣᱟᱜ ᱠᱟᱱᱟ ᱵᱮᱸᱜᱟᱲ ᱟᱨ ᱠᱩᱲᱪᱟᱹ ᱠᱚ᱾ ᱪᱚᱞᱚ ᱛᱚᱵᱮ ᱴᱷᱤᱠ ᱜᱮᱭᱟ, ᱱᱤᱛᱚᱜ ᱚᱲᱟᱜ ᱱᱟᱦᱟᱜ ᱵᱚᱱ ᱪᱟᱞᱟᱜ ᱠᱟᱱᱟ᱾ ᱚᱲᱟᱜ ᱠᱷᱚᱡ ᱫᱟᱜ ᱠᱚ ᱧᱩ ᱵᱟᱲᱟ ᱠᱟᱛᱮ ᱱᱟᱦᱟᱜ ᱰᱟᱹᱵᱽᱨᱟᱹ ᱥᱮᱫ ᱱᱟᱦᱟᱜ ᱪᱟᱞᱟᱜ ᱦᱩᱭᱩᱜᱼᱟ᱾